ᱠᱟᱱᱟ, ᱯᱩᱨᱟᱹᱯᱩᱨᱤ ᱜᱤᱛᱤᱞ ᱜᱩᱴᱤ ᱞᱮᱠᱟᱭ ᱧᱮᱞᱚᱜ ᱠᱟᱱᱟ᱾ ᱳᱭ ᱢᱟ᱾ ᱛᱤᱱᱟᱹᱜ ᱪᱚ ᱮᱸᱜᱟᱛᱮ ᱠᱩᱫ ᱞᱟᱹᱣᱠᱟᱹ ᱵᱤᱞᱤ ᱞᱮᱠᱟᱭ ᱨᱟᱥᱟ ᱟᱱᱟ᱾ ᱤᱭᱟᱹ, ᱯᱟᱯᱟ ᱠᱮ ᱯᱚᱨᱤ ᱩᱵ ᱵᱮᱯᱟᱨᱤ᱾ ᱦᱚᱸ᱾ ᱟᱢ ᱫᱚ ᱩᱵ ᱮᱢ ᱦᱟᱛᱟᱣᱮᱜᱼᱟ? ᱦᱳᱭ, ᱦᱳᱭ᱾ 100 ᱨᱮ 1000 ᱴᱟᱠᱟ, 1 ᱠᱤᱞᱳ ᱨᱮ 10,000 ᱴᱟᱠᱟ᱾ ᱦᱮᱸ? 100 ᱨᱮ 1000 ᱴᱟᱠᱟ, 1 ᱠᱤᱞᱳ ᱨᱮ 10,000 ᱴᱟᱠᱟ᱾ ᱮ ᱵᱟᱵᱟ, ᱤᱭᱟᱹ, ᱢᱟᱱᱮ, ᱟᱫᱚ ᱯᱟᱯᱟ ᱠᱮ ᱯᱚᱨᱤ ᱩᱵ ᱵᱮᱯᱟᱨᱤ᱾ ᱤᱧ ᱢᱤᱫᱴᱟᱝ ᱠᱟᱛᱷᱟ ᱢᱟ ᱵᱟᱹᱧ ᱵᱩᱡᱷᱟᱹᱣ ᱫᱟᱲᱮᱭᱟᱜ ᱛᱟᱢᱟ᱾ ᱪᱮᱫ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ? ᱟᱪᱪᱷᱟ, ᱯᱟᱯᱟ ᱠᱮ ᱯᱚᱨᱤ ᱩᱵ ᱵᱮᱯᱟᱨᱤ᱾ ᱦᱚᱸ᱾ ᱢᱟᱱᱮ ᱢᱟᱹᱱᱢᱤᱭᱟᱜ ᱡᱟᱦᱟᱱ ᱡᱟᱭᱜᱟ ᱨᱮ ᱩᱵ ᱛᱟᱦᱮᱱ ᱠᱟᱛᱷᱟ, ᱚᱸᱰᱮ ᱢᱟ ᱛᱟᱦᱮᱱ ᱜᱮᱭᱟ᱾ ᱠᱩᱲᱤᱭᱟᱜ ᱛᱮᱫ ᱜᱮ ᱱᱤᱥᱟᱹ ᱫᱟᱹᱲᱦᱤ ᱩᱵ ᱫᱚ ᱵᱟᱝ ᱛᱟᱦᱮᱱᱟ᱾ ᱟᱪᱪᱷᱟ, ᱟᱢᱟᱜ ᱫᱚ ᱚᱠᱟ ᱡᱟᱭᱜᱟ ᱨᱮ ᱩᱵ ᱵᱟᱹᱱᱩᱜ ᱛᱮ ᱩᱱᱟᱹᱜ ᱰᱷᱮᱨ ᱫᱟᱢ ᱛᱮᱫᱚᱢ ᱠᱤᱨᱤᱧᱮᱢ ᱦᱮᱡ ᱟᱠᱟᱱᱟ ᱢᱟᱥᱮ ᱞᱟᱹᱭ ᱢᱮ? ᱤᱧ ᱵᱟᱠᱷᱨᱟ ᱫᱚ ᱵᱟᱹᱧ ᱠᱤᱨᱤᱧᱟ ᱠᱚᱠᱞᱚ᱾ ᱤᱧ ᱫᱚ ᱩᱵ ᱠᱤᱨᱤᱧ ᱠᱟᱛᱮᱱ ᱜᱚᱫᱟᱢ ᱨᱤᱧ ᱟᱹᱠᱷᱨᱤᱧᱮᱜᱼᱟ᱾ ᱚ, ᱟᱢ ᱫᱚ ᱛᱟᱦᱞᱮ ᱩᱵ ᱠᱤᱨᱤᱧ ᱠᱟᱛᱮ ᱜᱚᱫᱟᱢ ᱨᱮᱢ ᱟᱹᱠᱷᱨᱤᱧᱮᱜᱼᱟ᱾ ᱟᱫᱚ ᱡᱚᱛᱚ ᱩᱵ ᱨᱮᱱᱟᱜ ᱨᱮᱴ ᱫᱚ ᱥᱚᱢᱟᱱ ᱜᱮᱛᱮ? ᱢᱟᱱᱮ? ᱢᱟᱱᱮ ᱵᱚᱦᱚᱜ ᱩᱵ ᱨᱮᱱᱟᱜ ᱨᱮᱴ ᱛᱤᱱᱟᱹᱜ? ᱱᱤᱥᱩ ᱩᱵ ᱨᱮᱱᱟᱜ ᱨᱮᱴ ᱛᱤᱱᱟᱹᱜ? ᱫᱟᱹᱲᱦᱤ ᱩᱵ ᱨᱮᱱᱟᱜ ᱨᱮᱴ ᱛᱤᱱᱟᱹᱜ? ᱟᱨ ᱞᱟᱛᱟᱨ ᱨᱮᱱᱟᱜ ᱢᱟᱱᱮ? ᱞᱟᱛᱟᱨ ᱨᱮᱱᱟᱜ ᱢᱟᱱᱮ ᱱᱚᱣᱟ ᱠᱚᱲᱟᱢ ᱨᱮᱱᱟᱜ ᱩᱵ ᱨᱮᱴ ᱫᱚ ᱛᱤᱱᱟᱹᱜ? ᱤᱧ ᱫᱚ ᱠᱚᱲᱟᱢ ᱱᱤᱥᱟᱹ ᱩᱵ ᱠᱚᱫᱚ ᱵᱟᱹᱧ ᱦᱟᱛᱟᱣᱟ ᱠᱚᱠᱞᱚ᱾ ᱟᱫᱚ? ᱤᱧ ᱫᱚ ᱠᱩᱲᱤ ᱱᱟᱹᱠᱤᱡ ᱚᱰᱚᱠ ᱩᱵ ᱤᱧ ᱦᱟᱛᱟᱣᱮᱜᱼᱟ᱾ ᱚᱱᱟᱜᱮ 100 ᱨᱮ 1000 ᱴᱟᱠᱟ, 1 ᱠᱤᱞᱳ ᱨᱮ 10,000 ᱴᱟᱠᱟ᱾ ᱚ, ᱟᱢ ᱫᱚ ᱛᱟᱦᱞᱮ ᱠᱩᱲᱤ ᱱᱟᱹᱠᱤᱡ ᱚᱰᱚᱠ ᱩᱵ ᱮᱢ ᱦᱟᱛᱟᱣᱮᱜᱼᱟ? ᱥᱟᱲᱟ, ᱯᱩᱭᱞᱩ ᱡᱟᱦᱟᱸᱧ ᱵᱟᱯᱞᱟ ᱞᱮᱱᱟ, ᱩᱱᱤ ᱛᱟᱦᱮᱸ ᱠᱚᱜ ᱠᱷᱟᱱ ᱦᱩᱱᱟᱹᱝ ᱟᱹᱰᱤ ᱰᱷᱮᱨ ᱴᱟᱠᱟ ᱦᱩᱭ ᱠᱚᱜ ᱛᱤᱧᱟᱹ ᱭᱟ᱾ ᱛᱟᱨ ᱢᱟᱱᱮ ᱟᱹᱵᱤᱱ ᱫᱚᱵᱤᱱ ᱵᱟᱯᱞᱟ ᱞᱮᱱᱟ? ᱵᱟᱯᱞᱟ? ᱵᱟᱯᱞᱟ ᱢᱟᱱᱮ? 12ᱴᱤ, 12ᱴᱤᱧ ᱵᱟᱯᱞᱟ ᱞᱮᱱ ᱛᱟᱦᱮᱸᱫ᱾ ᱤᱠᱷᱟᱹᱱ ᱱᱤᱛᱚᱜ ᱫᱚ ᱪᱤᱞᱤ ᱦᱚᱸ ᱵᱟᱹᱱᱩᱜ ᱠᱚᱣᱟ᱾ ᱢᱮᱱᱠᱷᱟᱱ ᱪᱮᱫᱟᱜ? ᱪᱮᱫᱟᱜ? ᱤᱧ ᱥᱚᱲᱮ ᱵᱷᱩᱛᱩᱝ ᱠᱟᱛᱮ, ᱤᱧ ᱥᱚᱲᱮ ᱧᱩ ᱵᱩᱞ ᱦᱮᱡ ᱠᱟᱛᱮ ᱧᱤᱫᱟᱹ ᱡᱟᱹᱯᱤᱫ ᱨᱮ ᱥᱚᱞᱰᱚᱜᱟᱧ ᱞᱟᱲᱟᱣ ᱠᱮᱫᱼᱟ᱾ ᱪᱷᱤ, ᱪᱷᱤ, ᱚᱱᱟ ᱛᱮᱜᱮ ᱱᱟ ᱡᱚᱛᱚ ᱢᱟᱹᱡᱷᱤ ᱫᱚᱠᱚ ᱫᱟᱹᱲ ᱵᱟᱹᱜᱤ ᱟᱠᱟᱫ ᱢᱮᱭᱟ᱾ ᱦᱮᱸ, ᱮᱱᱠᱷᱟᱱ ᱡᱟᱦᱟᱸᱭ ᱯᱩᱭᱞᱩ ᱮᱨᱟᱧ ᱟᱹᱜᱩ ᱞᱮᱫᱮᱭᱟ, ᱵᱟᱲᱟᱭᱟᱢ? ᱩᱱᱤᱭᱟᱜ ᱫᱚ ᱞᱟᱲᱮ ᱞᱟᱪᱷᱟᱲᱮ ᱩᱵ ᱛᱟᱭ᱾ ᱴᱷᱮᱠᱟ ᱞᱮᱠᱟᱭ ᱥᱩᱫ ᱠᱚᱜ ᱛᱟᱦᱮᱸᱫ᱾ ᱟᱨᱮᱢ ᱵᱟᱲᱟᱭᱟ, ᱪᱟᱲᱟᱠ, ᱪᱟᱲᱟᱠ, ᱪᱟᱵᱩᱠ ᱞᱮᱠᱟᱭ ᱜᱟᱞᱟᱝ ᱠᱚ ᱛᱟᱦᱮᱸᱫ᱾ ᱩᱱᱤ ᱥᱮᱬᱟ ᱦᱚᱸ ᱱᱤᱛᱚᱜ ᱫᱚ ᱧᱤᱨ ᱵᱟᱹᱜᱤᱭᱟᱫᱤᱧᱟ᱾ ᱤᱠᱷᱟᱹᱱ ᱱᱤᱛᱚᱜ ᱦᱚᱸ ᱩᱭᱦᱟᱹᱨ ᱢᱮᱱᱟᱜ ᱜᱮᱛᱤᱧᱟ, ᱟᱡᱟᱜ ᱯᱟᱹᱪᱷᱞᱟᱹ ᱯᱷᱟᱹᱲᱤ ᱨᱮ ᱢᱮᱱᱟᱜ ᱛᱟᱭᱟ ᱥᱚᱥᱨᱚᱡ ᱠᱷᱚᱫᱟ᱾ ᱩᱭ ᱢᱟ! ᱡᱚᱡᱚᱢ ᱫᱷᱟᱨᱮ ᱠᱚᱲᱟᱢ ᱨᱮ ᱢᱮᱱᱟᱜ ᱛᱟᱭᱟ ᱫᱟᱠᱟ ᱡᱚᱱᱮ᱾ ᱩᱱᱤ ᱦᱚᱸ ᱥᱮᱬᱟᱭ ᱧᱤᱨ ᱵᱟᱹᱜᱤᱭᱟᱫᱤᱧᱟ᱾ ᱟᱪᱪᱷᱟ, ᱦᱳᱭ, ᱚᱱᱟ ᱠᱚᱫᱚ ᱡᱟᱦᱟᱸᱭᱮᱱ ᱜᱮ, ᱯᱟᱯᱟ ᱪᱚᱯᱯᱚᱨ ᱩᱵ ᱵᱮᱯᱟᱨᱤ᱾ ᱦᱮᱸ᱾ ᱟᱢᱟᱜ ᱡᱟᱱᱟᱢ ᱛᱩᱠᱟᱹ ᱫᱚ ᱚᱠᱟᱨᱮ ᱢᱟᱥᱮ ᱞᱟᱹᱭ ᱢᱮ? ᱮᱱᱟ ᱢᱟ, ᱪᱮᱛᱟ ᱛᱩᱠᱟᱹᱭ ᱠᱩᱞᱤ ᱠᱤᱫᱤᱧᱟ᱾ ᱡᱟᱱᱟᱢ ᱛᱩᱠᱟᱹ᱾ ᱰᱷᱤᱯᱪᱩᱭ ᱛᱩᱠᱟᱹ, ᱦᱤᱸᱥᱤ ᱛᱩᱠᱟᱹ, ᱠᱟᱠᱩᱥᱱᱤ ᱛᱩᱠᱟᱹᱧ ᱟᱸᱡᱚᱢ ᱟᱠᱟᱫᱼᱟ᱾ ᱡᱟᱱᱟᱢ ᱛᱩᱠᱟᱹ᱾ ᱟᱪᱪᱷᱟ, ᱡᱟᱱᱟᱢ ᱛᱩᱠᱟᱹ ᱫᱚ ᱚᱠᱟ ᱞᱮᱠᱟᱱᱟ? ᱡᱟᱱᱟᱢ ᱛᱩᱠᱟᱹ ᱨᱮᱫᱚ ᱪᱤᱞᱤ ᱠᱚ ᱛᱟᱦᱮᱱᱟ? ᱭᱟ, ᱡᱟᱱᱟᱢ ᱛᱩᱠᱟᱹ ᱨᱮᱫᱚ ᱟᱢ ᱟᱭᱳ ᱟᱨ ᱵᱟᱵᱟ ᱫᱚ ᱵᱟᱹᱠᱤᱱ ᱛᱟᱦᱮᱱᱟ? ᱵᱟᱭ ᱴᱷᱤᱠᱟᱹ ᱫᱟᱲᱮᱭᱟᱜ ᱠᱟᱱᱟ ᱮᱸᱜᱟᱛᱮ ᱡᱟᱱᱟᱢ ᱛᱩᱠᱟᱹ ᱫᱚ᱾ ᱭᱟ, ᱡᱟᱱᱟᱢ ᱛᱩᱠᱟᱹ ᱫᱚ ᱦᱩᱭᱩᱜ ᱠᱟᱱᱟ ᱚᱠᱟᱨᱮ ᱛᱟᱯᱮ ᱟᱯᱮ ᱚᱲᱟᱜ᱾ ᱚ, ᱚᱠᱚᱭ ᱱᱟ ᱵᱟᱪᱷᱟᱭ ᱵᱟᱲᱟᱭ ᱚᱱᱠᱟᱱᱟᱜ ᱴᱮᱫ ᱯᱟᱱᱴᱮᱫ ᱠᱩᱠᱞᱤ ᱫᱚ? ᱚᱱᱟ ᱠᱚᱫᱚ ᱡᱟᱦᱟᱸᱭᱮᱱ ᱜᱮ᱾ ᱟᱨ ᱢᱤᱫᱴᱟᱝ ᱠᱟᱛᱷᱟᱧ ᱠᱩᱞᱤ ᱢᱮᱭᱟ, ᱦᱮᱸ? ᱟᱪᱪᱷᱟ, ᱟᱢ ᱫᱚ ᱡᱟᱹᱱᱩᱢ ᱢᱟᱫ ᱥᱮ ᱛᱚᱨᱚᱲ ᱢᱟᱫ? ᱤᱧ ᱫᱚ ᱡᱟᱹᱱᱩᱢ ᱢᱟᱫ ᱦᱚᱸ ᱵᱟᱝ, ᱥᱮ ᱛᱚᱨᱚᱲ ᱢᱟᱫ ᱦᱚᱸ ᱵᱟᱝ᱾ ᱤᱧ ᱫᱚᱧ ᱦᱩᱭᱩᱜ ᱠᱟᱱᱟ ᱦᱚᱲ ᱢᱟᱫ᱾ ᱵᱷᱟᱹᱨᱩᱢ ᱵᱷᱟᱜ ᱜᱮᱢ ᱵᱩᱡᱷᱟᱹᱣᱟ᱾ ᱭᱟ, ᱱᱩᱭ ᱫᱚ ᱚᱠᱟ ᱫᱤᱥᱚᱢ ᱨᱤᱱ ᱠᱩᱲᱤ ᱠᱟᱱᱟᱭ ᱢᱟᱥᱮ? ᱤᱧᱟᱹᱜ ᱠᱟᱛᱷᱟ ᱜᱮ ᱵᱟᱭ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱟᱢ ᱫᱚ ᱚᱠᱟ ᱫᱤᱥᱚᱢ ᱨᱤᱱ ᱠᱩᱲᱤ ᱠᱟᱱᱟᱢ ᱢᱟᱥᱮ ᱞᱟᱹᱭ ᱢᱮ? ᱤᱧ ᱫᱚ ᱫᱷᱟᱲ ᱫᱤᱥᱚᱢ ᱠᱩᱲᱤ᱾ ᱦᱮᱸ᱾ ᱯᱟᱯᱟ ᱠᱤ ᱯᱟᱹᱨᱤ, ᱩᱵ ᱵᱮᱯᱟᱨᱤ᱾ ᱫᱷᱟᱲ ᱫᱤᱥᱚᱢ ᱠᱩᱲᱤ ᱯᱟᱯᱟ ᱠᱤ ᱯᱩᱨᱤ ᱩᱵ ᱵᱮᱯᱟᱨᱤ᱾ ᱟᱪᱪᱷᱟ, ᱫᱷᱟᱲ ᱫᱤᱥᱚᱢ ᱠᱩᱲᱤ ᱯᱟᱯᱟ ᱠᱤ ᱯᱩᱨᱤ ᱩᱵ ᱵᱮᱯᱟᱨᱤ, ᱤᱧ ᱢᱤᱫᱴᱟᱝ ᱠᱟᱛᱷᱟᱧ ᱞᱟᱹᱭᱟᱢ ᱠᱟᱱᱟ, ᱦᱳᱭ᱾ ᱟᱢ ᱢᱤᱫᱴᱟᱝ ᱠᱟᱛᱷᱟᱢ ᱵᱟᱰᱟᱭᱟ? ᱢᱟᱱᱮ ᱥᱩᱭ ᱟᱹᱱᱤᱡ ᱜᱮ ᱥᱩᱛᱟᱹᱢ, ᱜᱩᱲᱜᱩ ᱟᱹᱱᱤᱡ ᱜᱮ ᱫᱷᱤᱨᱤ, ᱟᱨ ᱥᱟᱸᱵᱮ ᱟᱹᱱᱤᱡ ᱜᱮ ᱠᱟᱹᱰᱤ᱾ ᱛᱮᱢᱤᱧ ᱢᱮᱱᱮᱫ ᱛᱟᱦᱮᱸᱫ, ᱟᱢ ᱫᱚ ᱪᱟᱠᱟ ᱟᱨ ᱤᱧ ᱫᱚ ᱱᱤᱜᱷᱟᱹ᱾ ᱚᱱᱟ ᱪᱟᱠᱟ ᱱᱤᱜᱷᱟᱹ ᱢᱤᱫᱴᱷᱮᱱ ᱜᱚᱛᱷᱟᱣ ᱢᱤᱫ ᱠᱟᱛᱮ ᱫᱩᱞᱟᱹᱲ ᱥᱚᱲᱚᱠ ᱨᱮ ᱦᱩᱱᱟᱹᱝ ᱜᱩᱱᱩᱨ ᱜᱩᱱᱩᱨ ᱞᱟᱝ ᱜᱩᱰᱨᱟᱹᱣ ᱵᱟᱲᱟ ᱠᱮᱭᱟ᱾ ᱤᱧ ᱫᱚ ᱚᱱᱟ ᱫᱩᱞᱟᱹᱲ ᱫᱩᱯᱩᱞᱟᱹᱲ ᱠᱟᱛᱷᱟ ᱠᱚᱫᱚ ᱤᱧ ᱫᱚ ᱟᱞᱚᱢ ᱢᱤᱛᱟᱹᱧᱟ᱾ ᱤᱧ ᱫᱚ ᱩᱵ ᱵᱮᱯᱟᱨ, ᱩᱵ ᱤᱧ ᱵᱮᱯᱟᱨᱟ᱾ ᱫᱩᱞᱟᱹᱲ ᱫᱩᱯᱩᱞᱟᱹᱲ ᱠᱟᱛᱷᱟ ᱠᱚᱫᱚ ᱤᱧ ᱫᱚᱧ ᱚᱦᱚ ᱠᱮᱭᱟ᱾ ᱦᱮᱸ? ᱢᱟ ᱛᱚᱵᱮ ᱤᱧ ᱫᱚᱧ ᱪᱟᱞᱟᱣ ᱞᱮᱱ ᱜᱮ᱾ ᱵᱟᱭ ᱵᱟᱭ᱾ ᱦᱟᱯᱮ ᱥᱮ᱾ ᱦᱮᱛᱮᱭᱟ ᱜᱟᱫᱟᱨ ᱯᱩᱥ, ᱭᱟ, ᱟᱢᱟᱜ ᱞᱟᱡᱟᱣ ᱥᱚᱨᱚᱢ ᱠᱚᱫᱚ ᱢᱮᱱᱟᱜᱼᱟ ᱥᱮ ᱵᱟᱝ ᱭᱟ? ᱵᱮᱲᱟ ᱵᱟᱹᱥᱭᱟᱹᱢ ᱛᱟᱞᱟ ᱠᱩᱞᱦᱤ ᱨᱮ ᱥᱮᱛᱟ ᱞᱮᱠᱟ ᱵᱤᱱ ᱜᱚᱦᱚᱲ ᱜᱚᱯᱚᱲᱚᱜ ᱠᱟᱱᱟ᱾ ᱮᱛᱮᱭᱟ ᱪᱩᱨᱠᱟᱹ, ᱪᱩᱨᱠᱟᱹᱭᱟ᱾ ᱦᱮᱸ᱾ ᱱᱩᱭ ᱫᱚᱭᱟ ᱚᱠᱚᱭ ᱡᱮ? ᱱᱩᱭ ᱫᱚᱭᱟ ᱵᱟᱜᱟᱭ ᱠᱚ ᱵᱟᱝ ᱩᱱᱤ ᱠᱟᱱᱟᱭ ᱡᱮ᱾ ᱮᱭᱟ, ᱚᱠᱚᱭ ᱠᱟᱱᱟ? ᱩᱱᱤ ᱠᱟᱱᱟ᱾ ᱭᱟ, ᱚᱠᱚᱭ ᱠᱟᱱᱟ? ᱦᱳᱭ! ᱠᱩᱞᱤᱭᱮ ᱠᱟᱱᱟ, ᱚᱠᱚᱭ ᱠᱟᱱᱟ, ᱚᱱᱟ ᱵᱟᱝ ᱞᱟᱹᱭ ᱠᱟᱛᱮ ᱞᱩᱛᱩᱨ ᱥᱩᱨ ᱨᱮ ᱪᱟᱠᱟᱯ ᱪᱟᱠᱟᱯ ᱟᱹᱧ ᱠᱟᱱᱟᱭ᱾ ᱚᱠᱚᱭ ᱠᱟᱱᱟ, ᱵᱟᱢ ᱞᱟᱹᱭ ᱫᱟᱲᱮᱭᱟᱜ ᱠᱟᱱᱟ? ᱭᱟ, ᱩᱱᱤ ᱫᱚ ᱯᱟᱯᱟ ᱠᱤ ᱯᱟᱹᱨᱤ ᱩᱵ ᱵᱮᱯᱟᱨᱤ᱾ 100 ᱨᱮ 1000 ᱴᱟᱠᱟ ᱟᱨ 1 ᱠᱤᱞᱳ ᱨᱮ 10,000 ᱴᱟᱠᱟ ᱞᱟᱹᱭᱮᱜᱼᱟ᱾ 10,000 ᱴᱟᱠᱟ? ᱦᱮᱸ᱾ ᱮᱭᱟ, ᱛᱚᱵᱮ ᱢᱟ ᱤᱧ ᱴᱷᱮᱱ ᱦᱚᱸ ᱩᱵ ᱢᱟ ᱢᱮᱱᱟᱜ ᱜᱮᱭᱟ᱾ ᱦᱮᱸ? ᱟᱵᱤᱱ ᱴᱷᱮᱱ ᱩᱵ ᱢᱮᱱᱟᱜᱼᱟ? ᱛᱤᱱᱟᱹᱜ ᱢᱮᱱᱟᱜ? 1 ᱠᱤᱞᱳ, 2 ᱠᱤᱞᱳ ᱥᱮ 3 ᱠᱤᱞᱳ? ᱛᱤᱱᱟᱹᱝ ᱜᱟᱱ ᱢᱮᱱᱟᱜᱼᱟ, ᱚᱱᱟ ᱫᱚ ᱵᱟᱹᱧ ᱵᱟᱲᱟᱭᱟ, ᱢᱮᱱᱠᱷᱟᱱ ᱩᱵ ᱫᱚ ᱢᱮᱱᱟᱜᱼᱟ᱾ ᱟᱹᱰᱤ ᱫᱤᱱ ᱠᱷᱚᱱ ᱡᱚᱛᱚᱱ ᱠᱟᱛᱮᱧ ᱫᱚᱦᱚ ᱟᱠᱟᱫᱼᱟ᱾ ᱢᱟᱥᱮ, ᱢᱟᱥᱮ, ᱫᱮᱠᱷᱟᱣ ᱵᱤᱱ, ᱛᱤᱱᱟᱹᱜ ᱜᱟᱱ ᱦᱩᱭᱩᱜᱼᱟ ᱟᱨ ᱪᱮᱫ ᱞᱮᱠᱟᱱᱟ? ᱚ, ᱦᱟᱯᱮ, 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 ᱱᱤᱛ ᱜᱤᱧ ᱚᱰᱚᱠᱮᱜᱼᱟ, ᱱᱤᱛ ᱜᱤᱧ ᱚᱰᱚᱠᱮᱜᱼᱟ᱾ ᱟᱭᱳ᱾ ᱪᱤᱠᱟᱹᱭᱮᱱᱟ? ᱭᱟ, ᱱᱚᱣᱟ ᱥᱟᱲᱟ ᱥᱤᱲᱵᱷᱟᱹᱭ ᱨᱟᱢᱟ ᱢᱟ ᱟᱹᱰᱤ ᱡᱳᱨ ᱛᱤᱧ ᱛᱩᱠᱩᱡᱟᱜ ᱛᱤᱧ ᱫᱚ᱾ ᱩᱵᱤᱧ ᱚᱰᱚᱠᱟ ᱪᱮᱠᱟ ᱞᱮᱠᱟᱛᱮ? ᱟᱨ ᱟᱢᱤᱧ ᱫᱮᱠᱷᱟᱣᱟᱢᱟ ᱚᱠᱟ ᱞᱮᱠᱟᱛᱮ? ᱚᱱᱠᱟ ᱜᱮ ᱛᱤᱸᱜᱩ ᱛᱷᱤᱨ ᱠᱚᱜ ᱵᱤᱱ, ᱟᱹᱵᱤᱱᱟᱜ ᱩᱵ ᱟᱹᱞᱤᱧ ᱛᱮ ᱛᱮᱞᱤᱧ ᱚᱰᱚᱠᱟ᱾ ᱵᱟ, ᱵᱟ, ᱵᱟ᱾ ᱟᱢ ᱫᱚ ᱢᱚᱴᱷᱮ ᱟᱨ ᱛᱤ ᱟᱞᱚᱢ ᱥᱟᱵᱟᱣ᱾ ᱤᱧ ᱡᱟᱦᱟᱱᱟᱜ ᱛᱤ ᱥᱟᱢᱵᱟᱣ ᱠᱟᱛᱮᱧ ᱚᱰᱚᱠ ᱟᱢᱟ᱾ ᱤᱭᱟ, ᱦᱟᱯᱮ ᱥᱮ, ᱟᱢ ᱫᱚ ᱛᱷᱤᱨ ᱦᱟᱛᱟᱲᱚᱜ ᱢᱮ᱾ ᱪᱮᱫᱟᱜ? ᱭᱟ, ᱩᱵ ᱦᱟᱛᱟᱣᱤᱡ ᱟᱡ ᱛᱮ ᱩᱵ ᱚᱰᱚᱠ ᱡᱚᱝᱟ ᱚᱠᱟ ᱞᱮᱠᱟ? ᱠᱷᱟᱹᱞᱤ ᱟᱢ ᱜᱮᱢ ᱪᱤᱠᱟᱹᱜ ᱠᱟᱱ ᱪᱚ? ᱦᱮᱸ, ᱢᱟ, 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 ᱛᱚᱵᱮ᱾ ᱪᱮᱫ ᱤᱧ ᱢᱮᱱᱟ, ᱢᱟ, ᱢᱟ ᱛᱚᱵᱮ᱾ ᱦᱮᱸ᱾ ᱵᱟᱯᱟᱨᱮ᱾ ᱚᱱᱠᱟ ᱜᱮ ᱛᱤᱸᱜᱩ ᱛᱷᱤᱨ ᱠᱚᱜ ᱵᱤᱱ᱾ ᱛᱤᱸᱜᱩ ᱠᱟᱹᱱᱟᱹᱧ᱾ ᱳᱭ ᱢᱟ! ᱛᱚᱭᱟ ᱟᱨ ᱯᱟᱦᱲᱟ ᱢᱮᱱᱟᱜ ᱟᱹᱰᱤ ᱡᱳᱨ ᱛᱮ ᱦᱟᱛᱣᱟ ᱦᱚᱪᱚ ᱠᱤᱫᱤᱧ ᱫᱚ᱾ ᱢᱟᱱᱟᱭ ᱢᱮ ᱛᱟᱦᱮᱱ ᱥᱮ᱾ ᱢᱟᱱᱟᱭ ᱢᱮ ᱛᱟᱦᱮᱱ ᱥᱮ᱾ ᱦᱟᱛᱣᱟ ᱦᱟᱱᱟᱢ ᱛᱚ᱾ ᱢᱟᱱᱟᱭ ᱠᱟᱱᱟ ᱵᱟᱭ ᱵᱟᱛᱟᱣᱟ᱾ ᱚᱠᱚᱭ ᱵᱟᱲᱟᱭ ᱱᱩᱭ ᱴᱚᱭᱟ ᱟᱨ ᱯᱟᱲᱟᱢ ᱫᱚ ᱱᱚᱝᱠᱟᱱᱟ ᱢᱮᱱᱛᱮ᱾ ᱢᱮᱱᱠᱷᱟᱱ ᱩᱵ ᱫᱚ ᱢᱮᱱᱟᱜ ᱜᱮᱭᱟ᱾ ᱢᱟ ᱱᱟ, ᱢᱟ ᱱᱟ ᱫᱚᱥᱨᱟ ᱦᱟᱛᱣᱟ ᱢᱮ᱾ ᱢᱟ ᱦᱟᱛᱣᱟ ᱢᱮ, ᱢᱟ, ᱢᱟ, ᱢᱟ ᱦᱟᱛᱣᱟ ᱢᱮ᱾ ᱢᱟᱥᱮ, ᱢᱟᱥᱮ ᱫᱚᱥᱨᱟ ᱦᱟᱛᱣᱟ ᱢᱮ᱾ ᱵᱟᱝ, ᱵᱟᱝ᱾ ᱤᱧ ᱫᱚ ᱦᱟᱛᱣᱟ ᱵᱟᱹᱧ ᱦᱟᱛᱣᱟ, ᱥᱮ ᱤᱧ ᱫᱚ ᱚᱰᱚᱠ ᱦᱚᱸ ᱵᱟᱹᱧ ᱚᱰᱚᱠᱟ, ᱟᱨ ᱩᱵ ᱛᱤᱧ ᱫᱚᱨᱠᱟᱨ ᱵᱟᱝᱟ᱾ ᱵᱟᱝ, ᱢᱟ ᱛᱚᱵᱮ ᱤᱧ ᱫᱚᱧ ᱪᱟᱞᱟᱣ ᱞᱮᱱ ᱜᱮ᱾ ᱦᱟᱛᱣᱟ ᱢᱮ, ᱦᱟᱛᱣᱟ ᱢᱮ᱾ ᱮᱭ, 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 ᱵᱟᱯᱟ ᱠᱤ ᱯᱚᱨᱤ᱾ ᱮ, ᱩᱵ ᱵᱮᱯᱟᱨᱤ᱾ ᱮᱱᱟ ᱤᱧᱟᱹᱜ ᱩᱵ ᱨᱮ ᱦᱟᱛᱟᱣ ᱛᱟᱨᱟᱭ ᱢᱮ᱾ ᱟᱢᱟᱜ ᱫᱚ ᱩᱵ ᱵᱟᱹᱱᱩᱜ ᱟᱱᱟ᱾ ᱮᱢ ᱞᱟᱹᱭ ᱠᱮᱜᱼᱟ, ᱤᱧᱟᱹᱜ ᱩᱵ ᱵᱟᱹᱪᱩᱜᱼᱟ? ᱵᱟᱹᱱᱩᱜ ᱛᱟᱢᱟ᱾ ᱢᱮᱱᱟᱜ ᱛᱤᱧᱟᱹ ᱭᱟ᱾ ᱵᱟᱹᱱᱩᱜ ᱛᱟᱢᱟ ᱭᱟ᱾ ᱢᱮᱱᱟᱜᱼᱟ ᱭᱟ᱾ ᱵᱟᱹᱱᱩᱜ ᱟᱱᱟ ᱭᱟ᱾ ᱭᱟ ᱨᱟᱢᱟ ᱠᱷᱟᱹᱞᱤ ᱥᱤᱲᱵᱷᱟᱹᱭ ᱠᱟᱱ ᱛᱤᱧ ᱛᱮ ᱥᱮ ᱵᱟᱹᱧ ᱚᱰᱚᱠ ᱞᱮᱜᱼᱟ᱾ ᱥᱟᱹᱨᱤ? ᱵᱟᱝᱠᱷᱟᱱ ᱦᱩᱱᱟᱹᱝ ᱚᱰᱚᱠ ᱠᱟᱛᱮᱧ ᱮᱢᱟᱭᱟ ᱦᱩᱱᱟᱹᱝ᱾ ᱵᱷᱟᱹᱭ, ᱢᱟᱥᱮ, ᱢᱟ ᱟᱢ ᱦᱟᱛᱟᱣ ᱢᱮ, ᱢᱟ ᱭᱟ, ᱢᱮᱱᱟᱜᱼᱟ ᱥᱮ ᱵᱟᱝ, ᱢᱟ᱾ ᱦᱟᱛᱟᱣᱟᱹᱧ? ᱢᱟ᱾ ᱦᱟᱛᱟᱣᱟᱹᱧ? ᱦᱟᱛᱟᱣᱟᱭ ᱢᱮ᱾ ᱵᱷᱟᱹᱭ! ᱥᱟᱞᱟ, ᱩᱱᱟᱹᱝ ᱫᱤᱱ ᱠᱷᱚᱱ ᱥᱟᱶᱛᱤ ᱠᱟᱛᱮᱧ ᱫᱚᱦᱚ ᱟᱠᱟᱱᱟ, ᱛᱷᱩ ᱠᱟᱛᱮᱢ ᱚᱰᱚᱠᱟ ᱵᱟᱭ? ᱟᱫᱚ? ᱡᱚᱫᱚ, ᱡᱚᱫᱚ ᱢᱮ᱾ ᱜᱟᱢ ᱱᱟᱣᱟ ᱛᱤ ᱛᱮᱞᱟᱝ ᱪᱟᱯᱚᱲ ᱢᱮ, ᱟᱢᱟᱜ ᱡᱚᱛᱚ ᱨᱮ ᱡᱚᱫᱚᱜ ᱢᱮᱭᱟ᱾ ᱡᱚᱫᱚ᱾ ᱢᱟ, ᱢᱟ, ᱢᱟᱥᱮ ᱦᱟᱛᱟᱣ ᱢᱮ, ᱢᱟᱥᱮ ᱱᱟ᱾ ᱵᱟᱹᱭ ᱵᱟᱹᱭ ᱛᱮᱭᱟ᱾ ᱱᱚᱜᱼᱚᱭ᱾ ᱧᱮᱞ ᱢᱮᱭᱟ, ᱩᱵ ᱵᱟᱹᱪᱩᱜ ᱞᱟᱹᱭ ᱫᱚ᱾ ᱥᱚᱲᱟ ᱢᱤᱢᱤᱫᱴᱟᱝ ᱛᱮ ᱦᱟᱞᱟᱝ ᱧᱟᱢ ᱠᱟᱛᱮᱧ ᱫᱚᱦᱚ ᱡᱟᱣᱨᱟ ᱟᱠᱟᱫ ᱭᱟ᱾ ᱦᱮᱸ? ᱮᱭ ᱵᱷᱟᱹᱜᱤ ᱠᱟᱱᱟᱢ ᱚᱰᱚᱠ ᱠᱟᱹᱣᱫᱤᱧᱟ ᱜᱚᱲᱚᱢ᱾ ᱦᱟᱯᱮ, ᱦᱟᱯᱮ᱾ ᱟᱛᱨᱟᱣ ᱨᱮ ᱩᱱᱤ ᱛᱟᱲᱟ ᱩᱵ ᱵᱮᱯᱟᱨᱤ ᱠᱩᱲᱤ᱾ ᱟᱸᱡᱚᱢ ᱢᱮ᱾ ᱮ, ᱠᱩᱢᱟᱹᱝ, ᱦᱟᱯᱮ, ᱦᱟᱯᱮ᱾ ᱭᱟ, ᱟᱛᱨᱟᱣ ᱨᱮ ᱩᱱᱤ ᱠᱩᱲᱤ ᱠᱩᱫᱟᱹᱣ ᱥᱮᱴᱮᱨ ᱠᱟᱛᱮ ᱩᱵ ᱤᱧ ᱮᱢᱟᱭ ᱜᱮ᱾ ᱦᱟᱯᱮ, ᱦᱟᱯᱮ, ᱦᱟᱯᱮ᱾ ᱭᱟ, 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 ᱟᱸᱡᱚᱢ ᱢᱮ, ᱦᱟᱯᱮ, ᱭᱟ, ᱭᱟ, ᱭᱟ᱾ ᱮ, ᱠᱩᱲᱤ! ᱚᱦᱚ᱾ ᱮ, ᱠᱩᱲᱤ! ᱮ, ᱩᱵ ᱵᱮᱯᱟᱨᱤ ᱠᱩᱲᱤ! ᱱᱟᱭ, ᱱᱟᱭ, ᱩᱵ, ᱦᱟᱯᱮ, ᱦᱟᱯᱮ, ᱦᱟᱯᱮ᱾ ᱮ, ᱠᱩᱢᱟᱹᱝ! ᱭᱟ, ᱦᱟᱯᱮ ᱥᱮ᱾ ᱮ, ᱠᱩᱲᱤ! ᱮ, ᱠᱩᱢᱟᱹᱝ! ᱭᱟ, ᱤᱧᱟᱹᱜ ᱠᱟᱛᱷᱟ ᱢᱟᱲᱟᱝ ᱟᱸᱡᱚᱢ ᱞᱮ᱾ ᱱᱩᱭ ᱟᱹᱰᱤ ᱪᱟᱞᱟᱠ ᱠᱩᱢᱟᱹᱝ ᱠᱟᱱᱟᱭ ᱭᱟ᱾ ᱱᱩᱭ ᱢᱟ ᱠᱷᱟᱴᱚ ᱩᱵ ᱵᱟᱭ ᱦᱟᱛᱟᱣᱟᱭ ᱞᱟᱹᱭ ᱠᱟᱜᱼᱟ᱾ ᱱᱩᱭ ᱢᱟ ᱠᱩᱲᱤ ᱱᱟᱠᱤ ᱡᱚᱲᱚᱠ ᱩᱵ ᱮ ᱦᱟᱛᱟᱣᱟᱭ ᱞᱟᱹᱭ ᱠᱟᱜᱼᱟ᱾ ᱱᱩᱭ ᱢᱟ ᱠᱷᱟᱴᱚ ᱜᱮᱛᱟᱭᱟ, ᱱᱩᱭᱟᱜ ᱩᱵ ᱫᱚ ᱵᱟᱭ ᱦᱟᱛᱟᱣᱟ᱾ ᱪᱮᱫ ᱪᱤᱠᱟᱹ ᱦᱩᱭᱩᱜᱼᱟ, ᱪᱮᱫ ᱪᱤᱠᱟᱹ ᱦᱩᱭᱩᱜᱼᱟ, ᱪᱮᱫ ᱪᱤᱠᱟᱹ ᱦᱩᱭᱩᱜᱼᱟ? ᱦᱮᱸ᱾ ᱛᱮᱦᱮᱧ ᱮᱸᱜᱟᱛᱮ ᱟᱞᱮ ᱟᱹᱛᱩ ᱠᱩᱲᱤ ᱡᱚᱛᱚ ᱡᱟᱛᱨᱟ ᱧᱮᱞ ᱠᱚ ᱦᱮᱡ ᱟᱠᱟᱱᱟ᱾ ᱜᱟᱯᱟ ᱥᱮᱛᱟᱜ ᱢᱟ ᱨᱮᱱᱰᱟᱢ ᱠᱚ ᱡᱟᱹᱯᱤᱫᱟ᱾ ᱚᱱᱟ ᱡᱟᱹᱯᱤᱫ ᱨᱮ ᱠᱟᱭᱫᱟ ᱠᱟᱛᱮ ᱡᱚᱛᱚ ᱦᱚᱲᱟᱜ ᱩᱵ ᱤᱧ ᱦᱚᱭᱚ ᱯᱷᱟᱨᱪᱟ ᱟᱹᱜᱩᱭ ᱛᱟᱠᱚᱣᱟ᱾ ᱟᱨ ᱩᱱᱤ ᱯᱟᱯᱟ ᱠᱤ ᱯᱚᱨᱤ ᱩᱵ ᱵᱮᱯᱟᱨᱤᱧ ᱮᱢᱟᱭᱟ᱾ ᱤᱱᱟᱹ ᱠᱷᱟᱱ ᱜᱮ ᱩᱱᱤ ᱯᱟᱯᱟ ᱠᱤ ᱢᱟᱨᱤ ᱩᱵ᱾